ᱜᱚᱡ ᱫᱚ ᱵᱟᱹᱧ ᱜᱚᱡ ᱠᱚᱣᱟ, ᱡᱚᱢ ᱫᱚ ᱡᱚᱢ ᱠᱚᱣᱟ᱾ ᱟᱨᱮ ᱵᱟᱯ ᱨᱮ! ᱤᱧ ᱫᱚ ᱞᱟᱜᱟᱭᱮᱫ ᱠᱟᱱ ᱛᱟᱵᱚᱱᱟᱹᱧ, ᱞᱟᱜᱟ ᱟᱫᱨᱮᱫ ᱠᱚᱣᱟᱧ ᱦᱟᱸᱜ᱾ ᱟᱫᱚ ᱛᱤᱱᱟᱹᱜ᱾ ᱦᱟᱭ, ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱮᱦᱮᱧ ᱫᱚ ᱥᱮᱛᱟᱜ ᱥᱮᱛᱟᱜ ᱨᱮ ᱟᱞᱮ ᱵᱷᱟᱹᱜᱽᱱᱟᱹᱧ ᱠᱩᱲᱤ ᱛᱟᱞᱮ ᱟᱨ ᱱᱩᱭ ᱟᱨ ᱱᱩᱭ ᱜᱚᱲᱚᱢ ᱠᱚᱲᱟ᱾ ᱦᱮᱞᱳ ᱠᱚ ᱢᱮᱥᱮ᱾ ᱦᱟᱭ ᱠᱚ ᱢᱮ, ᱦᱟᱭ ᱠᱚ ᱢᱮ᱾ ᱦᱟᱭ ᱠᱚ ᱢᱮ᱾ ᱦᱟᱭ᱾ ᱟᱨ ᱢᱤᱫᱴᱮᱡ ᱫᱚ ᱱᱩᱭ᱾ ᱦᱟᱭ ᱠᱚ ᱢᱮ᱾ ᱦᱟᱭ᱾ ᱴᱷᱤᱠ ᱜᱮᱭᱟ᱾ ᱟᱨ ᱦᱟᱹᱠᱩ ᱜᱚᱡ ᱞᱮ ᱪᱟᱞᱟᱜ ᱠᱟᱱᱟ᱾ ᱟᱫᱚ ᱤᱧ ᱢᱟ ᱥᱟᱵ ᱫᱟᱲᱮᱭᱟᱠᱚᱣᱟᱹᱧ ᱠᱟᱡᱟᱠ ᱟᱹᱰᱤ ᱵᱟᱨ᱾ ᱟᱹᱰᱤ ᱠᱟᱡᱟᱠ ᱤᱧ ᱥᱟᱵ ᱫᱟᱲᱮᱭᱟᱠᱚᱣᱟ ᱤᱧ ᱫᱚ᱾ ᱟᱨ ᱮᱠ ᱱᱚᱢᱵᱚᱨ ᱫᱚ ᱱᱩᱭ᱾ ᱱᱩᱭ ᱠᱟᱡᱟᱠ ᱮ ᱜᱚᱡ ᱫᱟᱲᱮᱭᱟᱠᱚᱣᱟ᱾ ᱛᱮᱦᱮᱧ ᱫᱚ ᱦᱟᱹᱠᱩ ᱡᱚᱢ ᱦᱩᱭᱩᱜᱼᱟ᱾ ᱴᱮᱸ, ᱴᱮᱸ᱾ ᱜᱟᱹᱰᱤ ᱞᱮ ᱛᱤᱭᱳᱜ ᱴᱷᱤᱠ ᱠᱟᱫᱟ ᱦᱟᱸᱜ᱾ ᱥᱮᱴᱮᱨ ᱱᱟᱞᱮ, ᱥᱮᱴᱮᱨ ᱱᱟᱞᱮ᱾ ᱟᱨ ᱛᱟᱞᱮ ᱜᱟᱹᱰᱭᱟᱹ᱾ ᱟᱸᱡᱮᱫ ᱪᱟᱵᱟᱣ ᱠᱟᱱᱟ ᱱᱚᱜᱼᱚᱭ᱾ ᱥᱟᱯᱷᱟ ᱠᱟᱛᱮ ᱵᱚᱨᱟ ᱨᱮᱞᱮ ᱵᱷᱚᱨᱟᱣ ᱠᱟᱜᱼᱟ᱾ ᱵᱟᱹᱭ ᱵᱟᱹᱭ ᱛᱮ᱾ ᱦᱟᱱᱮ᱾ ᱟᱨ ᱦᱟᱱᱮ ᱡᱤᱱᱥ ᱯᱮᱱᱴ ᱦᱚᱨᱚᱜ ᱠᱟᱛᱮ ᱦᱮᱡ ᱠᱟᱱᱟ᱾ ᱥᱮ ᱵᱟᱭ ᱵᱚᱞᱚᱜᱼᱟ ᱩᱱᱤ ᱫᱚ? ᱦᱮᱸ? ᱟᱢ ᱵᱚᱞᱚᱜ ᱠᱟᱛᱷᱟ᱾ ᱧᱮᱞ ᱛᱟᱵᱚᱱ ᱯᱮ, ᱟᱹᱰᱤ ᱟᱭᱢᱟ ᱫᱤᱱ ᱨᱮᱭᱟᱜ ᱫᱟᱜ ᱠᱟᱱᱟ, ᱵᱟᱝ ᱪᱟᱵᱟᱣ ᱠᱟᱱᱟ, ᱟᱹᱰᱤ ᱠᱚᱢ ᱜᱮ ᱥᱟᱨᱮᱡ ᱟᱠᱟᱱᱟ᱾ ᱱᱮᱥ ᱫᱚ ᱟᱠᱟᱞ ᱟᱠᱟᱫ ᱛᱮ ᱵᱟᱭ ᱯᱮᱨᱮᱡ ᱟᱠᱟᱫᱟ ᱜᱟᱹᱰᱭᱟᱹ ᱦᱚᱸ᱾ ᱟᱫᱚ ᱛᱤᱱᱟᱹᱜ ᱜᱟᱱ ᱦᱟᱹᱠᱩ ᱢᱮᱱᱟᱜ ᱠᱚᱣᱟ, ᱧᱮᱞ ᱠᱚᱣᱟ ᱵᱚᱱ, ᱛᱤᱱᱟᱹᱜ ᱞᱮ ᱜᱚᱡ ᱫᱟᱲᱮᱭᱟᱠᱚ ᱠᱟᱱᱟ᱾ ᱪᱮᱫ ᱠᱚᱪᱚ ᱜᱟᱢᱪᱷᱟ ᱠᱚ, ᱠᱤᱪᱨᱤᱡ ᱠᱚ᱾ ᱟᱭᱢᱟ ᱫᱤᱱ ᱨᱮᱱᱟᱜ ᱫᱟᱜ ᱠᱟᱱᱟ ᱛᱚ, ᱱᱚᱸᱰᱮ ᱠᱚ ᱰᱟᱹᱵᱽᱨᱟᱹᱜ ᱠᱟᱱ ᱛᱟᱦᱮᱸᱫ᱾ ᱚᱸᱰᱮ ᱠᱚ ᱰᱟᱹᱵᱽᱨᱟᱹᱜ ᱠᱟᱱ ᱛᱟᱦᱮᱸᱫ, ᱟᱫᱚ ᱠᱤᱪᱨᱤᱡ ᱠᱚ ᱵᱟᱹᱜᱤ ᱠᱟᱫᱟ᱾ ᱧᱮᱞᱮ ᱯᱮ, ᱵᱷᱟᱹᱜᱽᱱᱟᱹᱧ ᱠᱩᱲᱤ, ᱦᱚᱞᱟ 15 ᱟᱜᱚᱥᱴ ᱛᱟᱦᱮᱸ ᱠᱟᱱᱟ, ᱟᱫᱚ ᱵᱟᱭ ᱯᱟᱨᱮᱰ ᱵᱷᱟᱜᱟᱣ ᱠᱟᱱᱟ᱾ ᱟᱫᱚ ᱚᱱᱟ ᱤᱭᱟᱹᱛᱮ ᱦᱚᱞᱟ ᱵᱟᱭ ᱯᱟᱨᱮᱰ ᱵᱷᱟᱜᱟᱣ ᱠᱟᱱ ᱛᱮ ᱛᱮᱦᱮᱧᱮ ᱯᱟᱨᱮᱰ ᱫᱟ᱾ ᱫᱩ, ᱵᱚᱞᱚᱱ᱾ ᱦᱮᱸ? ᱟᱢ ᱵᱚᱞᱚ? ᱪᱮᱫ ᱞᱟᱹᱜᱤᱫ? ᱤᱱᱠᱟ ᱛᱮᱜᱮ? ᱦᱟᱹᱠᱩ ᱡᱤᱞ ᱵᱟᱞᱮ ᱮᱢᱟᱢᱟ? ᱦᱟᱹᱠᱩ ᱡᱤᱞ ᱵᱟᱞᱮ ᱮᱢᱟᱢᱟ ᱛᱚᱵᱮ? ᱵᱟᱭ ᱡᱚᱢᱟ ᱮᱱᱦᱚᱸ ᱵᱟᱭ, ᱵᱟᱭ ᱡᱚᱢᱟ ᱮᱱᱦᱚᱸ ᱵᱟᱭ ᱵᱚᱞᱚᱜᱼᱟ᱾ ᱨᱚᱲ ᱢᱮ᱾ ᱵᱟᱝ ᱡᱚᱢ ᱠᱚᱣᱟᱧ᱾ ᱵᱟᱢ ᱡᱚᱢ ᱠᱚᱣᱟ? ᱵᱟᱢ ᱡᱚᱢ ᱠᱚᱣᱟ ᱦᱟᱸᱜ, ᱧᱮᱞ ᱢᱮ, ᱟᱪᱪᱷᱟᱧ ᱧᱮᱞᱮᱫ ᱢᱮᱭᱟ᱾ ᱪᱮᱫ ᱮᱢ ᱢᱮᱱ ᱠᱮᱫᱟ? ᱜᱚᱡ ᱫᱚ ᱵᱟᱹᱧ ᱜᱚᱡ ᱠᱚᱣᱟ, ᱡᱚᱢ ᱫᱚ ᱡᱚᱢ ᱠᱚᱣᱟ᱾ ᱟᱨᱮ ᱵᱟᱯ ᱨᱮ, ᱩᱱᱟᱹᱜ ᱠᱷᱟᱛᱨᱟ! ᱜᱚᱡ ᱫᱚ ᱵᱟᱢ ᱜᱚᱡ ᱠᱚᱣᱟ, ᱡᱚᱢ ᱫᱚᱧ ᱡᱚᱢ ᱠᱚᱣᱟ᱾ ᱵᱟᱞᱮ ᱮᱢᱟᱢᱟ ᱮᱱᱦᱚᱸ᱾ ᱪᱮᱫ ᱢᱟ ᱧᱮᱞᱮ ᱯᱮ ᱵᱚᱭᱦᱟ ᱠᱚ, ᱱᱩᱭ ᱩᱱᱟᱹᱜ ᱦᱩᱥᱤᱭᱟᱹᱨ ᱧᱮᱞᱮ ᱯᱮ, ᱢᱟ ᱧᱮᱞᱮ ᱯᱮ᱾ ᱢᱮᱱᱫᱟᱭ ᱜᱚᱡ ᱫᱚ ᱵᱟᱹᱧ ᱜᱚᱡ ᱠᱚᱣᱟ, ᱡᱚᱢ ᱫᱚᱧ ᱡᱚᱢ ᱠᱚᱜᱮᱭᱟ᱾ ᱟᱹᱰᱤ ᱦᱩᱥᱤᱭᱟᱹᱨ ᱜᱮ ᱛᱟᱞᱟᱭᱟ ᱱᱩᱭ ᱠᱚᱲᱟ ᱫᱚ᱾ ᱦᱮᱸ, ᱠᱷᱟᱹᱞᱤ ᱫᱩᱲᱩᱵ ᱫᱩᱲᱩᱵ ᱡᱚᱢᱟ ᱵᱟᱝ? ᱠᱷᱟᱹᱞᱤ ᱟᱹᱜᱩ ᱥᱩᱨᱟᱭ ᱤᱥᱤᱱ ᱠᱟᱛᱮ, ᱥᱮ ᱵᱟᱝ? ᱥᱚᱢᱟᱱ? ᱪᱮᱫ? ᱵᱚᱞᱮ ᱟᱢ ᱫᱚ ᱠᱷᱟᱹᱞᱤ ᱞᱮ ᱤᱥᱤᱱ ᱢᱟ, ᱜᱚᱡ ᱟᱢᱟᱞᱮ ᱟᱨ ᱞᱮ ᱟᱹᱜᱩ ᱥᱩᱨ ᱟᱢᱟ ᱵᱟᱝ? ᱦᱮᱸ᱾ ᱟᱪᱪᱷᱟ, ᱴᱷᱤᱠ ᱜᱮᱭᱟ᱾ ᱧᱮᱞ ᱛᱟᱵᱚᱱ ᱯᱮ ᱵᱚᱭᱦᱟ ᱠᱚ, ᱛᱤᱱᱟᱹᱜ ᱦᱩᱥᱤᱭᱟᱹᱨᱮ ᱜᱟᱞᱢᱟᱨᱟᱜ ᱠᱟᱱᱟ ᱱᱩᱭ ᱜᱚᱲᱚᱢ ᱠᱚᱲᱟ᱾ ᱟᱨ ᱟᱯᱮ ᱨᱮᱱ ᱜᱤᱫᱽᱨᱟᱹ ᱦᱚᱸ ᱱᱚᱝᱠᱟ ᱦᱩᱥᱤᱭᱟᱹᱨ ᱠᱚ ᱜᱟᱞᱢᱟᱨᱟᱜ ᱠᱟᱱ ᱜᱮᱭᱟ ᱥᱮ ᱵᱟᱝ? ᱴᱷᱤᱠ ᱜᱮᱭᱟ, ᱠᱚᱢᱮᱱᱴ ᱨᱮ ᱡᱟᱹᱨᱩᱲ ᱯᱮ ᱞᱟᱹᱭᱟ᱾ ᱚᱠᱚᱭ ᱠᱚ ᱱᱚᱣᱟ ᱤᱧᱟᱹᱜ ᱵᱷᱤᱰᱤᱭᱳ ᱯᱮ ᱧᱮᱞᱮᱫ ᱠᱟᱱᱟ, ᱴᱷᱤᱠ ᱜᱮᱭᱟ, ᱡᱟᱹᱨᱩᱲ ᱯᱮ ᱞᱟᱹᱭᱟ᱾ ᱟᱹᱰᱤ ᱜᱤᱫᱽᱨᱟᱹ ᱠᱟᱹᱴᱤᱡ ᱠᱷᱚᱡ ᱜᱮ ᱟᱹᱰᱤ ᱦᱩᱥᱤᱭᱟᱹᱨ᱾ ᱜᱟᱞᱢᱟᱨᱟᱜ ᱛᱮᱜᱮ ᱵᱟᱢ ᱫᱟᱲᱮᱭᱟᱜᱼᱟ᱾ ᱟᱨ ᱧᱮᱞ ᱛᱟᱵᱚᱱ ᱯᱮ ᱜᱟᱞᱢᱟᱨᱟᱜ ᱚᱠᱟ ᱞᱮᱠᱟᱭ ᱜᱟᱞᱢᱟᱨᱟᱜ ᱠᱟᱱᱟ, ᱟᱹᱰᱤ ᱦᱩᱥᱤᱭᱟᱹᱨ᱾ ᱟᱨ ᱟᱹᱰᱤ ᱞᱟᱸᱫᱟᱢ ᱟᱹᱭᱠᱟᱹᱣ ᱠᱮᱭᱟ, ᱟᱹᱰᱤ ᱢᱚᱡᱽ, ᱟᱹᱰᱤ ᱮᱱᱴᱟᱨᱴᱮᱱ, ᱟᱹᱰᱤ ᱤᱱᱡᱚᱭ, ᱟᱹᱰᱤ ᱢᱚᱡᱽ ᱜᱮ ᱜᱤᱫᱽᱨᱟᱹ ᱠᱚᱫᱚ ᱜᱟᱛᱮ ᱫᱚ ᱟᱹᱰᱤ ᱢᱚᱡᱽ ᱤᱧ ᱟᱹᱭᱠᱟᱹᱣᱟ᱾ ᱴᱷᱤᱠ ᱜᱮᱭᱟ, ᱛᱚᱵᱮ ᱵᱚᱱ ᱧᱮᱞ ᱠᱚᱣᱟ ᱪᱮᱫ ᱞᱮᱠᱟ ᱞᱮ ᱜᱚᱡ ᱠᱚᱣᱟ ᱟᱨ ᱛᱤᱱᱟᱹᱜ ᱞᱮ ᱜᱚᱡ ᱫᱟᱲᱮᱭᱟᱠᱚ ᱠᱟᱱᱟ, ᱯᱮ ᱩᱫᱩᱜ ᱟᱯᱮ ᱠᱟᱱᱟ᱾ ᱱᱚᱜᱼᱚᱭ ᱜᱟᱛᱮ ᱠᱚ, ᱥᱟᱵ ᱠᱮᱫᱮᱭᱟᱞᱮ, ᱥᱟᱵ ᱠᱮᱫ ᱠᱚᱣᱟᱞᱮ, ᱢᱮᱱᱟᱜ ᱠᱚᱣᱟ᱾ ᱟᱨᱦᱚᱸ ᱪᱮᱫ ᱞᱮᱠᱟ ᱠᱚ ᱡᱷᱟᱹᱞᱤᱜ ᱠᱟᱱᱟ ᱦᱟᱸᱜ᱾ ᱱᱩᱭ ᱟᱹᱰᱤ ᱢᱚᱴᱟ ᱞᱮ ᱡᱷᱟᱹᱞᱤ ᱠᱮᱫᱮᱭᱟ᱾ ᱪᱤᱞᱤ ᱦᱟᱹᱠᱩ ᱠᱟᱱᱟᱭ? ᱤᱧ ᱫᱚ ᱵᱟᱹᱧ ᱵᱟᱲᱟᱭᱟ ᱧᱩᱛᱩᱢ ᱫᱚ᱾ ᱵᱟᱞᱮ ᱮᱢᱚᱜᱼᱟ, ᱟᱞᱮ ᱢᱚᱛᱚ ᱞᱮ ᱡᱚᱢ ᱠᱚᱣᱟ ᱟᱞᱮ ᱫᱚ᱾ ᱟᱨ ᱪᱤᱞᱤ ᱦᱟᱹᱠᱩ ᱠᱟᱱᱟᱭ ᱞᱟᱹᱭ ᱢᱮ? ᱜᱟᱹᱲᱟᱹᱭ᱾ ᱜᱟᱹᱲᱟᱹᱭ? ᱜᱟᱹᱲᱟᱹᱭ ᱦᱟᱹᱠᱩ᱾ ᱦᱟᱹᱠᱩᱧ ᱞᱟᱹᱭ ᱟᱯᱮ ᱠᱟᱱᱟ, ᱴᱷᱤᱠ ᱜᱮᱭᱟ, ᱦᱟᱹᱠᱩ ᱜᱚᱡ ᱫᱚᱧ ᱦᱮᱡ ᱠᱟᱱᱟ, ᱢᱮᱱᱠᱷᱟᱱ ᱢᱤᱫᱴᱮᱡ ᱦᱟᱹᱠᱩ ᱦᱚᱸ ᱵᱟᱹᱧ ᱥᱟᱵ ᱫᱟᱲᱮ ᱟᱠᱟᱫ ᱠᱚᱣᱟ ᱟᱨ ᱵᱟᱹᱧ ᱥᱟᱵ ᱫᱟᱲᱮ ᱟᱠᱚᱣᱟ ᱤᱧ ᱫᱚ᱾ ᱠᱟᱹᱴᱤᱡ ᱠᱷᱚᱡ ᱜᱮ ᱦᱮᱣᱟ ᱵᱟᱹᱱᱩᱜᱼᱟ᱾ ᱦᱟᱹᱠᱩᱧ ᱥᱟᱵ ᱦᱟᱹᱛᱲᱟᱹᱣ ᱞᱮᱠᱚ ᱠᱷᱟᱡ ᱜᱮ, ᱥᱟᱵ ᱧᱟᱢ ᱞᱮᱠᱚ ᱠᱷᱟᱡ ᱟᱹᱰᱤ ᱵᱚᱛᱚᱨᱤᱧ ᱟᱹᱭᱠᱟᱹᱣᱟ, ᱢᱟᱱᱮ ᱪᱤᱞᱤ ᱪᱚᱧ ᱥᱟᱵ ᱠᱮᱫᱟ᱾ ᱴᱷᱤᱠ ᱜᱮᱭᱟ, ᱚᱱᱟ ᱤᱭᱟᱹᱛᱮ ᱠᱟᱹᱴᱤᱡ ᱠᱷᱚᱡ ᱜᱮ ᱦᱮᱣᱟ ᱵᱟᱹᱱᱩᱜᱼᱟ, ᱚᱱᱟ ᱤᱭᱟᱹᱛᱮ ᱦᱟᱹᱠᱩ ᱫᱚ ᱵᱟᱹᱧ ᱥᱟᱵ ᱫᱟᱲᱮ ᱟᱠᱚᱣᱟ, ᱵᱟᱹᱧ ᱡᱚᱢ ᱠᱚᱣᱟ ᱵᱚᱨᱪᱚᱝ, ᱩᱱᱤ ᱜᱚᱲᱚᱢ ᱜᱤᱫᱽᱨᱟᱹ ᱞᱮᱠᱟ ᱵᱟᱹᱧ ᱡᱚᱢ ᱠᱚᱣᱟ ᱵᱚᱨᱪᱚᱝ, ᱮᱱᱦᱚᱸ ᱵᱟᱹᱧ ᱜᱚᱡ ᱠᱚᱣᱟ᱾ ᱟᱫᱚ ᱚᱱᱠᱟ ᱞᱮᱠᱟ ᱜᱮ ᱦᱮᱣᱟ ᱵᱟᱹᱱᱩᱜᱼᱟ, ᱚᱱᱟᱛᱮ ᱵᱟᱹᱧ ᱥᱟᱵ ᱫᱟᱲᱮᱭᱟᱠᱚᱣᱟ᱾ ᱟᱨ ᱡᱚᱢ ᱠᱚᱜᱮᱭᱟ, ᱟᱹᱣᱲᱤ ᱜᱮ ᱞᱟᱹᱭᱫᱟ, ᱟᱫᱚ ᱵᱚᱞᱮ ᱡᱚᱢ ᱫᱚ ᱮᱱᱛᱮ ᱡᱚᱢ ᱠᱚ ᱦᱩᱭᱩᱜ ᱜᱮᱭᱟ, ᱟᱫᱚ ᱵᱚᱞᱮ ᱢᱟᱱᱮ ᱠᱚ ᱢᱤᱛᱟᱹᱧᱟ ᱵᱚᱞᱮ ᱜᱚᱡ, ᱥᱟᱵ ᱠᱚᱢ, ᱜᱚᱡ ᱠᱚᱢ, ᱛᱚᱵᱮ ᱡᱚᱢᱮᱢ ᱧᱟᱢᱟ᱾ ᱢᱮᱱᱟᱹᱧ ᱵᱚᱞᱮ ᱵᱟᱹᱧ ᱜᱚᱡ ᱠᱚᱣᱟ, ᱛᱚ ᱵᱟᱹᱧ ᱜᱚᱡ ᱠᱚᱣᱟ, ᱮᱱᱦᱚᱸ ᱵᱟᱹᱧ ᱡᱚᱢᱟ᱾ ᱴᱷᱤᱠ ᱜᱮᱭᱟ, ᱟᱫᱚ ᱚᱱᱟ ᱚᱱᱠᱟ ᱞᱮᱠᱟᱜᱮ ᱩᱱᱤ ᱜᱚᱲᱚᱢ ᱠᱚᱲᱟ ᱜᱤᱫᱽᱨᱟᱹ ᱞᱮᱠᱟᱜᱮ ᱤᱧ ᱦᱚᱸᱧ ᱨᱚᱲᱟ᱾ ᱴᱷᱤᱠ ᱜᱮᱭᱟ, ᱟᱫᱚ ᱥᱟᱵ ᱞᱟᱜᱟ ᱠᱚᱣᱟᱧ, ᱦᱟᱹᱛᱲᱟᱹ ᱞᱟᱜᱟ ᱠᱚᱣᱟᱧ, ᱟᱪᱪᱷᱟ, ᱦᱟᱹᱛᱲᱟᱹᱣ ᱧᱟᱢᱮᱫ ᱠᱚᱣᱟᱧ ᱥᱮ ᱵᱟᱝ, ᱴᱷᱤᱠ ᱜᱮᱭᱟ᱾ ᱟᱫᱚ ᱫᱩᱲᱩᱵ ᱠᱟᱹᱱᱟᱹᱧ ᱜᱟᱹᱰᱭᱟᱹ ᱯᱷᱮᱰ ᱨᱮᱜᱮ᱾ ᱫᱮᱞᱟ, ᱚᱨ ᱵᱮᱱ᱾ ᱵᱚᱛᱚᱨ ᱫᱚ ᱵᱚᱛᱚᱨ ᱜᱮᱧ ᱟᱹᱭᱠᱟᱹᱣ ᱮᱫᱟ ᱵᱚᱞᱚᱜ ᱫᱚ᱾ ᱟᱫᱚ ᱧᱮᱞ ᱠᱚᱣᱟᱧ, ᱟᱪᱪᱷᱟ, ᱥᱟᱵ ᱫᱟᱲᱮᱭᱟᱠᱚ ᱠᱟᱹᱱᱟᱹᱧ ᱥᱮ ᱵᱟᱝ᱾ ᱟᱪᱪᱷᱟ, ᱵᱚᱞᱚᱭᱮᱱᱟᱹᱧ ᱵᱚᱭᱦᱟ ᱠᱚ, ᱴᱷᱤᱠ ᱜᱮᱭᱟ, ᱟᱹᱰᱤ ᱞᱚᱥᱚᱫ ᱜᱮᱭᱟ, ᱟᱹᱰᱤ᱾ ᱮᱭ, ᱛᱟᱞᱟ ᱛᱟᱞᱟ ᱛᱮ ᱟᱞᱚᱢ ᱵᱚᱞᱚᱜᱼᱟ ᱦᱳ᱾ ᱚᱠᱟ ᱵᱟᱹᱧ ᱵᱚᱞᱚᱜᱼᱟ ᱛᱟᱞᱟ ᱛᱟᱞᱟ ᱛᱮ? ᱦᱟᱹᱠᱩ ᱠᱚ ᱫᱟᱹᱲ ᱛᱟᱞᱮᱭᱟ᱾ ᱵᱟᱠᱚ ᱫᱟᱹᱲᱟ᱾ ᱦᱟᱹᱠᱩ ᱠᱚ ᱫᱟᱹᱲᱟ, ᱱᱚᱣᱟ ᱫᱟᱜ ᱠᱷᱚᱡ ᱫᱚ ᱵᱟᱠᱚ ᱫᱟᱹᱲᱟ᱾ ᱦᱟᱹᱠᱩ ᱠᱚ ᱜᱚᱡ ᱵᱟᱲᱟᱣ ᱠᱟᱜ ᱠᱚ ᱞᱮᱠᱟ᱾ ᱫᱟᱹᱲ ᱦᱚᱪᱚ ᱠᱚ ᱛᱟᱞᱮ ᱞᱟᱹᱜᱤᱫ ᱮᱢ ᱥᱮ? ᱵᱟᱹᱧ ᱫᱟᱹᱲ ᱦᱚᱪᱚ ᱠᱚᱣᱟ ᱪᱮᱫ ᱦᱚᱸ᱾ ᱢᱟ, ᱚᱠᱟ ᱞᱮᱠᱟ ᱯᱮ ᱡᱷᱟᱹᱞᱤᱭᱮᱫ ᱠᱚᱣᱟ ᱢᱚᱡᱽ ᱛᱮ? ᱱᱤᱛᱚᱜ ᱠᱚ ᱵᱚᱞᱚᱜᱼᱟ ᱦᱟᱸᱜ ᱰᱷᱮᱨ ᱧᱚᱜ᱾ ᱞᱟᱜᱟ ᱤᱫᱤᱭᱮᱫ ᱠᱚᱣᱟᱧ, ᱤᱧ ᱚᱱᱟ ᱞᱟᱜᱟ ᱫᱟᱲᱮᱭᱟᱜ ᱠᱚᱣᱟᱧ ᱦᱟᱸᱜ᱾ ᱤᱧ ᱫᱚ ᱞᱟᱜᱟᱭᱮᱫ ᱠᱟᱱ ᱛᱟᱵᱚᱱᱟᱹᱧ, ᱞᱟᱜᱟ ᱫᱟᱲᱮᱭᱟᱜ ᱠᱚᱣᱟᱧ ᱦᱟᱸᱜ᱾ ᱟᱫᱚ ᱛᱤᱱᱟᱹᱜ ᱠᱚᱧ ᱞᱟᱜᱟ ᱫᱟᱲᱮᱭᱟᱠᱚ ᱠᱟᱱᱟ, ᱧᱮᱞ ᱠᱚᱣᱟ ᱵᱚᱱ ᱛᱤᱱᱟᱹᱜ ᱠᱚ ᱵᱚᱞᱚᱭᱮᱱᱟ, ᱧᱮᱞ ᱠᱚᱣᱟ ᱵᱚᱱ ᱛᱤᱱᱟᱹᱜ ᱠᱚ ᱧᱟᱢᱚᱜ ᱠᱟᱱᱟ᱾ ᱟᱞᱮ ᱫᱚ ᱵᱮᱠᱟᱨ ᱦᱟᱹᱠᱩ ᱜᱚᱡ ᱞᱮ ᱦᱮᱡ ᱠᱟᱱᱟ᱾ ᱠᱚᱨᱮ ᱨᱚᱴᱮ ᱠᱚ ᱡᱷᱟᱹᱞᱤ ᱠᱟᱱ᱾ ᱦᱟᱱᱮ ᱢᱤᱫᱴᱮᱡ ᱠᱟᱹᱴᱤᱡ ᱜᱮ᱾ ᱨᱚᱴᱮ ᱵᱟᱯᱞᱟ ᱦᱩᱭᱱᱟ ᱛᱚ ᱨᱚᱴᱮ ᱠᱚ ᱡᱷᱟᱹᱞᱤᱜ ᱠᱟᱱ ᱫᱚ᱾ ᱚᱸᱰᱮ ᱠᱟᱹᱴᱤᱡ ᱜᱮ ᱢᱤᱫᱴᱮᱡ᱾ ᱨᱚᱴᱮ ᱠᱚ ᱡᱷᱟᱹᱞᱤᱜ ᱠᱟᱱᱟ ᱵᱚᱭᱦᱟ ᱠᱚ᱾ ᱟᱨ ᱡᱩᱫᱤ ᱤᱧᱟᱹᱜ ᱵᱞᱚᱜᱥ ᱵᱷᱤᱰᱤᱭᱳ ᱨᱮ ᱨᱚᱴᱮ ᱵᱟᱯᱞᱟ ᱡᱩᱫᱤ ᱯᱮ ᱵᱟᱯᱮ ᱧᱮᱞ ᱟᱠᱟᱫᱼᱟ, ᱴᱷᱤᱠ ᱜᱮᱭᱟ, ᱞᱟᱛᱟᱨ ᱰᱤᱥᱠᱨᱤᱯᱥᱚᱱ ᱨᱮ ᱦᱟᱸᱜ ᱤᱧ ᱫᱚᱦᱚ ᱠᱟᱜᱼᱟ, ᱨᱚᱴᱮ ᱵᱟᱯᱞᱟ ᱯᱮ ᱧᱮᱞ ᱫᱟᱲᱮᱭᱟᱜᱼᱟ, ᱚᱸᱰᱮ ᱠᱷᱚᱱ ᱯᱮ ᱵᱷᱤᱡᱤᱴ ᱫᱟᱲᱮᱭᱟᱜᱼᱟ᱾ ᱪᱮᱫ ᱞᱮᱠᱟ? ᱟᱨ ᱚᱱᱟ ᱨᱚᱴᱮ ᱵᱟᱯᱞᱟ ᱧᱮᱞ ᱠᱟᱛᱮ ᱪᱮᱫ ᱞᱮᱠᱟ ᱯᱮ ᱟᱹᱭᱠᱟᱹᱣᱟ, ᱠᱚᱢᱮᱱᱴ ᱨᱮᱦᱚᱸ ᱯᱮ ᱞᱟᱹᱭᱟ᱾ ᱟᱢᱮᱨᱤᱠᱟ ᱦᱮᱱᱟᱜ ᱠᱚᱣᱟ᱾ ᱟᱢᱮᱨᱤᱠᱟ ᱥᱮ ᱤᱭᱟᱹ ᱟᱯᱷᱨᱤᱠᱟ? ᱪᱤᱞᱤ? ᱡᱷᱟᱯᱟ? ᱦᱮᱸ? ᱟᱹᱰᱤ ᱢᱩᱥᱠᱤᱞ, ᱟᱹᱰᱤ ᱰᱟᱭᱞᱚᱜ ᱰᱟᱭᱞᱚᱜ ᱯᱮ ᱧᱩᱛᱩᱢ ᱠᱟᱱ ᱫᱚ᱾ ᱟᱢ ᱫᱚ ᱡᱷᱟᱯᱟ? ᱩᱱᱤ ᱛᱟᱞᱮ ᱨᱤᱝᱴᱤ, ᱨᱤᱝᱴᱤ ᱵᱩᱲᱦᱤ᱾ ᱟᱪᱪᱷᱟ, ᱤᱧᱟᱹᱜ ᱧᱩᱛᱩᱢ ᱯᱤᱝᱠᱤ ᱟᱨ ᱨᱤᱝᱠᱤ᱾ ᱴᱷᱤᱠ ᱜᱮᱭᱟ ᱛᱚ, ᱮᱠᱤ? ᱯᱤᱝᱠᱤ, ᱨᱤᱝᱠᱤ, ᱨᱤᱝᱴᱤ᱾ ᱟᱨ ᱦᱟᱹᱱᱤ ᱢᱩᱪᱟᱹᱫ ᱨᱮ? ᱩᱱᱤ ᱵᱷᱟᱥᱠᱚ᱾ ᱟᱹᱰᱤ ᱢᱩᱥᱠᱤᱞ, ᱩᱱᱠᱩ ᱪᱤᱠᱟ ᱯᱮ ᱮᱜᱮᱨᱚᱜ ᱠᱟᱱᱟ? ᱠᱩᱨ ᱠᱩᱨ, ᱱᱤᱛᱚᱜ ᱛᱤᱱᱟᱹᱜ? ᱚᱱᱟ ᱜᱮᱛᱚ᱾ ᱠᱩᱨᱤ᱾ ᱩᱱᱠᱩ ᱫᱮᱡ ᱫᱮᱡ ᱠᱟᱛᱮ᱾ ᱢᱮᱱᱟᱜ ᱠᱚᱜᱮᱭᱟ ᱛᱟᱞᱮ ᱮᱸᱜᱟ ᱫᱚ᱾ ᱦᱟᱣ, ᱤᱱᱟᱹ ᱜᱮᱵᱚᱱ ᱜᱚᱡ ᱠᱚᱣᱟ᱾ ᱵᱟᱹᱱᱩᱜ ᱠᱚᱣᱟ᱾ ᱦᱳᱭ, ᱚᱨ ᱨᱮᱜᱮ ᱵᱚᱱ ᱢᱮᱱᱟᱜ ᱠᱚᱜᱮᱭᱟ, ᱩᱱᱠᱩ ᱠᱚ ᱡᱟᱹᱱᱤᱡ ᱜᱮ᱾ ᱵᱷᱩᱜᱟᱹᱜ ᱜᱮᱭᱟ᱾ ᱦᱮᱸ, ᱚᱱᱟ ᱵᱷᱩᱜᱟᱹᱜ ᱜᱮ ᱢᱮᱱᱠᱷᱟᱱ᱾ ᱢᱤᱫᱴᱮᱱ ᱦᱚᱸ ᱵᱟᱹᱧ ᱥᱟᱵ ᱫᱟᱲᱮᱭᱟᱜ ᱠᱚᱣᱟ᱾ ᱟᱹᱰᱤ ᱜᱷᱟᱹᱲᱤᱡ ᱦᱟᱹᱛᱲᱟᱹᱣ ᱠᱮᱫ ᱠᱚᱣᱟ, ᱴᱷᱤᱠ ᱜᱮᱭᱟ, ᱢᱤᱫᱴᱮᱱ ᱦᱚᱸ ᱵᱟᱹᱧ ᱥᱟᱵ ᱫᱟᱲᱮᱭᱟᱜ ᱠᱚᱣᱟ᱾ ᱟᱹᱰᱤ ᱢᱩᱥᱠᱤᱞ ᱮᱢ ᱟᱹᱭᱠᱟᱹᱣ ᱠᱮᱫᱟ᱾ ᱟᱫᱚ ᱤᱧ ᱫᱚ ᱦᱟᱹᱠᱩ ᱜᱚᱡ ᱦᱚᱲ ᱠᱟᱹᱱᱟᱹᱧ, ᱢᱟᱥᱮ ᱟᱢ ᱜᱮ ᱟᱯᱮ ᱜᱮ ᱞᱟᱹᱭ ᱯᱮ᱾ ᱧᱮᱞ ᱛᱟᱭ ᱯᱮ, ᱵᱟᱭ ᱦᱟᱹᱛᱲᱟᱹᱣ ᱠᱟᱜ ᱠᱚᱣᱟ, ᱞᱚᱥᱚᱫ ᱵᱟᱹᱧ ᱦᱟᱹᱛᱲᱟᱹᱣ ᱠᱟᱜ ᱠᱚᱣᱟ, ᱞᱚᱥᱚᱫ ᱜᱮᱛᱤᱧ ᱱᱚᱣᱟ᱾ ᱛᱤ ᱧᱮᱞ ᱛᱮ ᱞᱚᱥᱚᱫ ᱜᱮᱛᱤᱧᱟ᱾ ᱟᱨ ᱱᱩᱠᱩ ᱦᱚᱸ ᱮᱱᱟᱱ ᱠᱷᱚᱡ ᱠᱚ ᱚᱨ ᱫᱟ ᱟᱨ ᱵᱟᱠᱚ ᱧᱟᱢ ᱫᱟᱲᱮᱭᱟᱠᱚ ᱠᱟᱱᱟ᱾ ᱯᱮ ᱫᱷᱟᱣ ᱜᱮᱞᱮ ᱚᱨ ᱠᱟᱫᱟ, ᱰᱷᱮᱨ ᱵᱟᱝ᱾ ᱵᱟᱝ ᱫᱚ ᱤᱧ ᱦᱮᱡ ᱟᱠᱟᱱ ᱛᱮ ᱚᱱᱟᱛᱮ ᱠᱚᱯᱟᱞ ᱵᱟᱹᱲᱤᱡ ᱮᱱ ᱛᱟᱠᱚ᱾ ᱞᱟᱸᱜᱟ ᱪᱟᱵᱟᱭᱮᱱᱟᱹᱧ ᱚᱛᱟ ᱚᱛᱟ ᱛᱮ᱾ ᱵᱟᱹᱧ ᱧᱟᱢᱮᱫ ᱠᱚᱣᱟ᱾ ᱵᱟᱠᱚ ᱡᱷᱟᱹᱞᱤ ᱞᱮᱱᱟ, ᱠᱷᱟᱹᱞᱤ ᱨᱚᱴᱮ ᱟᱨ ᱩᱨᱩ, ᱨᱚᱴᱮ ᱟᱨ ᱩᱨᱩ ᱠᱚ ᱟᱹᱥᱩᱞ ᱟᱠᱟᱫ ᱠᱚᱣᱟ ᱵᱚᱞᱮ᱾ ᱟᱨ ᱠᱟᱹᱴᱤᱡ ᱠᱟᱹᱴᱤᱡ ᱦᱚᱯᱚᱱ ᱩᱱᱠᱩ᱾ ᱦᱮᱞᱳ ᱜᱟᱭᱥ, ᱟᱹᱰᱤ ᱞᱟᱡᱟ ᱯᱟᱲᱟ ᱜᱤᱧ ᱟᱹᱭᱠᱟᱹᱣ ᱠᱮᱫᱟ, ᱟᱹᱰᱤ ᱞᱟᱡᱟ ᱯᱟᱲᱟ ᱜᱮ᱾ ᱦᱟᱹᱠᱩ ᱜᱚᱡ ᱢᱮᱱᱛᱮ ᱞᱮ ᱦᱮᱡ ᱞᱮᱱᱟ, ᱢᱮᱱᱠᱷᱟᱱ ᱪᱮᱫ ᱞᱮᱠᱟ ᱞᱮ ᱦᱩᱫᱤᱥ ᱞᱮᱫᱟ ᱚᱱᱠᱟ ᱵᱟᱝ ᱦᱩᱭ ᱞᱮᱱᱟ᱾ ᱟᱞᱮ ᱢᱮᱱᱮᱫ ᱛᱟᱦᱮᱱᱟ ᱛᱤᱱᱟᱹᱜ ᱦᱟᱹᱠᱩ ᱪᱚᱞᱮ ᱧᱟᱢ ᱠᱚᱣᱟ ᱦᱟᱸᱜ, ᱢᱮᱱᱠᱷᱟᱱ ᱵᱟᱞᱮ ᱧᱟᱢ ᱫᱟᱲᱮᱭᱟᱜ ᱠᱚᱣᱟ᱾ ᱟᱹᱰᱤ ᱢᱟᱨᱮ ᱜᱟᱹᱰᱭᱟᱹ ᱠᱟᱱᱟ ᱟᱨ ᱜᱟᱹᱰᱭᱟᱹ ᱦᱚᱸ ᱠᱟᱹᱴᱤᱡ ᱢᱟᱪᱷᱟ ᱜᱮᱭᱟ ᱟᱨ ᱫᱟᱜ ᱦᱚᱸ ᱟᱹᱰᱤ ᱠᱚᱢ ᱜᱮᱭᱟ, ᱟᱫᱚ ᱛᱤᱱᱟᱹᱜ ᱦᱟᱹᱠᱩ ᱠᱚ ᱛᱟᱦᱮᱱᱟ? ᱟᱨ ᱡᱟᱹᱥᱛᱤ ᱵᱟᱞᱮ ᱜᱚᱡ ᱫᱟᱲᱮᱭᱟᱜ ᱠᱚᱣᱟ᱾ ᱛᱤᱱᱟᱹᱜ ᱞᱮ ᱜᱚᱡ ᱠᱚᱣᱟ ᱵᱟᱲᱟᱭ ᱯᱮ? ᱢᱤᱫᱴᱮᱱ ᱢᱟᱛᱨᱚ ᱞᱮ ᱜᱚᱡ ᱠᱚᱣᱟ, ᱢᱤᱫᱴᱮᱱ ᱢᱟᱛᱨᱚ ᱜᱟᱹᱲᱟᱹᱭ᱾ ᱟᱹᱰᱤ ᱢᱩᱥᱠᱤᱞ᱾ ᱚᱲᱟᱜ ᱯᱷᱮᱰ ᱨᱮᱜᱮ ᱢᱮᱱᱟᱜᱼᱟ, ᱚᱲᱟᱜ ᱠᱩᱰᱟᱹᱢ ᱨᱮᱜᱮ, ᱴᱷᱤᱠ ᱜᱮᱭᱟ᱾ ᱟᱨ ᱤᱧ ᱦᱚᱸ ᱵᱟᱹᱧ ᱡᱚᱢᱟ, ᱟᱨ ᱛᱷᱚᱲᱟ ᱰᱩᱵᱞᱟᱹ ᱦᱩᱭ ᱠᱟᱱᱟ, ᱟᱨ ᱩᱱᱤ ᱵᱷᱟᱹᱜᱽᱱᱟᱹᱧ ᱠᱩᱲᱤ ᱦᱚᱸ ᱵᱟᱭ ᱡᱚᱢᱟ, ᱟᱨ ᱩᱱᱤ ᱥᱟᱶᱛᱮ ᱜᱟᱛᱮ ᱠᱩᱲᱤ ᱢᱮᱱᱟᱭᱟ, ᱩᱱᱤ ᱫᱚ ᱡᱚᱢ ᱠᱚᱜᱮᱭᱟ᱾ ᱟᱨ ᱚᱱᱟ ᱚᱲᱟᱜ ᱨᱮᱱ ᱤᱧ ᱫᱤᱫᱤ ᱛᱟᱹᱠᱤᱱ, ᱛᱮᱧᱟᱝ ᱛᱟᱹᱠᱤᱱ ᱦᱮᱱᱟᱜ ᱠᱤᱱᱟ, ᱩᱱᱠᱤᱱ ᱠᱤᱱ ᱡᱚᱢᱟ, ᱴᱷᱤᱠ ᱜᱮᱭᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵᱽ ᱠᱟᱛᱮ ᱫᱚᱦᱚ ᱠᱟᱛᱟ ᱵᱚᱱ ᱯᱮ, ᱡᱮᱢᱚᱱ ᱟᱯᱮ ᱠᱚ ᱛᱟᱞᱟᱨᱮ ᱵᱷᱤᱰᱤᱭᱳᱧ ᱟᱹᱜᱩᱭᱟ, ᱵᱷᱤᱰᱤᱭᱳ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟᱨᱮ ᱪᱟᱞᱟᱣ ᱯᱮ ᱟᱨ ᱵᱷᱤᱰᱤᱭᱳ ᱯᱮ ᱧᱮᱞ ᱫᱟᱲᱮᱭᱟᱜ᱾ ᱢᱟ ᱛᱚᱵᱮ ᱟᱭᱢᱟ ᱥᱟᱨᱦᱟᱣ, ᱡᱚᱦᱟᱨ, ᱴᱟᱴᱟ, ᱵᱟᱭ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾